ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱭᱟᱹ ᱞᱟᱦᱟ ᱢᱤᱫᱴᱮᱱ ᱡᱟᱶᱟᱭ ᱦᱚᱨᱚᱜ ᱨᱮᱱᱟᱜ ᱵᱷᱤᱰᱤᱭᱳᱧ ᱟᱲᱟᱜ ᱞᱮᱫᱟ, ᱚᱱᱟᱨᱤᱧ ᱞᱟᱹᱭ ᱞᱮᱫᱼᱟ ᱡᱮ ᱵᱟᱣᱨᱤᱭᱟᱜ ᱵᱟᱯᱞᱟ ᱢᱮᱱᱟᱜ ᱠᱟᱫᱟ᱾ ᱛᱚ ᱛᱤᱦᱤᱧ ᱫᱚ ᱵᱟᱹᱦᱩᱭ ᱦᱮᱡ ᱠᱟᱱᱟ᱾ ᱟᱫᱚ ᱚᱱᱟᱜᱮ ᱚᱸᱰᱮ ᱢᱤᱫᱴᱮᱱ ᱠᱟᱞᱤ ᱢᱚᱱᱫᱤᱨ ᱠᱚ ᱵᱮᱱᱟᱣ ᱠᱟᱫᱟ᱾ ᱚᱱᱟ ᱠᱟᱞᱤ ᱢᱚᱱᱫᱤᱨ ᱨᱮ ᱱᱟᱣᱟ ᱵᱟᱹᱦᱩ ᱡᱟᱶᱟᱭ ᱠᱚ ᱡᱚᱦᱟᱨ ᱦᱚᱪᱚᱭᱮᱫ ᱠᱤᱱᱟ, ᱚᱱᱟ ᱞᱟᱹᱜᱤᱫ ᱛᱮ ᱚᱸᱰᱮ ᱠᱚ ᱤᱫᱤ ᱟᱠᱟᱫ ᱠᱤᱱᱟ᱾ ᱚᱱᱟᱛᱮ ᱩᱱᱠᱤᱱ ᱧᱮᱞ ᱠᱤᱱ ᱯᱮ, ᱡᱚᱦᱟᱨ ᱞᱟᱹᱜᱤᱫ ᱠᱤᱱ ᱪᱟᱞᱟᱜ ᱠᱟᱱᱟ᱾ ᱟᱫᱚ ᱟᱛᱳ ᱨᱮ ᱡᱩᱫᱤ ᱵᱟᱯᱞᱟ ᱦᱩᱭᱩᱜᱼᱟ ᱟᱨ ᱱᱟᱣᱟ ᱵᱟᱹᱦᱩᱭ ᱦᱤᱡᱩᱜᱼᱟ, ᱛᱚᱠᱷᱚᱱ ᱫᱚ ᱡᱚᱛᱚ ᱦᱚᱲ ᱜᱮ ᱧᱮᱧᱮᱞ ᱥᱟᱱᱟ ᱜᱮᱭᱟ᱾ ᱛᱚ ᱚᱱᱟᱜᱮ ᱠᱟᱹᱴᱤᱡ ᱚᱰᱚᱠ ᱦᱩᱭ ᱞᱮᱱᱟ ᱧᱮᱞ ᱞᱟᱹᱜᱤᱫ ᱛᱮ᱾ ᱟᱨ ᱧᱤᱫᱟᱹ ᱥᱚᱢᱚᱭ ᱱᱮᱣᱛᱟ ᱦᱚᱸ ᱢᱮᱱᱟᱜ ᱟᱠᱟᱫᱟ᱾ ᱟᱨ ᱧᱮᱞ ᱠᱚᱯᱮ ᱱᱚᱛᱮ ᱨᱮ ᱛᱤᱱᱟᱹᱜ ᱜᱤᱫᱽᱨᱟᱹ ᱠᱚ ᱡᱚᱛᱚ ᱦᱚᱲ ᱧᱮᱧᱮᱞ ᱞᱟᱹᱜᱤᱫ ᱛᱮᱠᱚ ᱦᱮᱡ ᱠᱟᱱᱟ, ᱛᱤᱸᱜᱩ ᱟᱠᱟᱱᱟ ᱠᱚ ᱦᱟᱱᱛᱮ ᱱᱟᱣᱟ ᱵᱟᱹᱦᱩ ᱧᱮᱞ ᱞᱟᱹᱜᱤᱫ ᱛᱮ᱾ ᱟᱨ ᱱᱚᱛᱮ ᱨᱮ ᱤᱧ ᱦᱚᱸ ᱟᱨ ᱱᱚᱛᱮ ᱠᱟᱠᱩ ᱛᱟᱠᱚ ᱢᱮᱱᱟᱜ ᱠᱚᱣᱟ, ᱵᱩᱱᱩ ᱛᱟᱠᱚ, ᱩᱱᱠᱩ ᱠᱚᱞᱮ ᱫᱩᱲᱩᱵ ᱠᱟᱱᱟᱞᱮ ᱧᱮᱞ ᱞᱟᱹᱜᱤᱫ ᱛᱮ᱾ ᱛᱚ ᱱᱤᱛᱚᱜ ᱫᱚ ᱵᱷᱤᱰᱤᱭᱳ ᱞᱟᱦᱟ ᱥᱮᱱ ᱧᱮᱞ ᱤᱫᱤᱭ ᱛᱟᱵᱚᱱ ᱯᱮ᱾ ᱱᱟᱣᱟ ᱵᱟᱹᱦᱩᱭ ᱦᱮᱡ ᱮᱱᱟ ᱛᱤᱠᱤᱱ ᱥᱮᱱ, ᱤᱱᱟᱹ ᱯᱚᱨᱮ ᱫᱚ ᱟᱫᱚ ᱵᱷᱤᱰᱤᱭᱳ ᱵᱟᱹᱧ ᱵᱮᱱᱟᱣ ᱠᱟᱫᱟ᱾ ᱟᱫᱚ ᱱᱤᱛᱚᱜ ᱱᱚᱜᱼᱚᱭ ᱵᱟᱯᱞᱟ ᱚᱲᱟᱜ ᱪᱟᱞᱟᱜ ᱞᱟᱹᱜᱤᱫ ᱛᱮ ᱨᱮᱰᱤ ᱦᱩᱭ ᱠᱟᱱᱟ᱾ ᱟᱨ ᱱᱚᱛᱮ ᱤᱧ ᱫᱟᱫᱟ ᱛᱟᱠᱚ ᱠᱚ ᱦᱮᱡ ᱠᱟᱱᱟ, ᱠᱟᱠᱤ ᱨᱮᱱ ᱠᱚᱲᱟ ᱜᱤᱫᱟᱹᱨ, ᱩᱱᱤ ᱨᱮᱱ ᱟᱡ ᱯᱷᱩᱞ ᱨᱮᱱ ᱵᱚᱭᱦᱟ ᱵᱟᱯᱞᱟ ᱠᱟᱱᱟ᱾ ᱛᱚ ᱚᱱᱟ ᱠᱷᱟᱹᱛᱤᱨ ᱛᱮ ᱩᱱᱠᱩ ᱦᱚᱸᱠᱚ ᱦᱮᱡ ᱠᱟᱱᱟ᱾ ᱟᱫᱚ ᱱᱚᱜᱼᱚᱭ ᱱᱤᱛᱚᱜ ᱨᱮᱰᱤ ᱠᱟᱱᱟᱞᱮ᱾ ᱟᱨ ᱱᱚᱛᱮ ᱵᱟᱹᱵᱩ ᱤᱧ ᱥᱟᱶᱛᱮ ᱦᱮᱡ ᱠᱟᱱᱟᱭ ᱱᱚᱰᱮ ᱠᱷᱮᱞ ᱵᱟᱲᱟ ᱞᱟᱹᱜᱤᱫ ᱛᱮ᱾ ᱪᱚᱞᱚ, ᱪᱟᱞᱟᱜ ᱟᱞᱟᱝ ᱵᱟᱯᱞᱟ ᱚᱲᱟᱜ, ᱪᱚᱞᱚ᱾ ᱟᱨ ᱱᱤᱛᱚᱜ ᱫᱚ ᱥᱮᱴᱮᱨ ᱦᱩᱭ ᱠᱟᱱᱟ ᱵᱟᱯᱞᱟ ᱚᱲᱟᱜ᱾ ᱱᱚᱣᱟ ᱫᱚ ᱜᱮᱴ ᱠᱚ ᱵᱮᱱᱟᱣ ᱠᱟᱫᱟ ᱠᱩᱞᱦᱤ ᱨᱮ᱾ ᱛᱚ ᱱᱤᱛᱚᱜ ᱵᱷᱤᱛᱨᱤ ᱥᱮᱱ ᱵᱚᱱ ᱵᱚᱞᱚ ᱞᱮᱱ ᱜᱮ᱾ ᱛᱚ ᱱᱤᱛᱚᱜ ᱥᱮᱴᱮᱨ ᱦᱩᱭ ᱠᱟᱱᱟ ᱟᱨ ᱵᱟᱹᱦᱩ, ᱤᱧ ᱟᱨ ᱵᱟᱹᱵᱩ ᱟᱞᱮ ᱫᱚᱞᱮ ᱫᱩᱲᱩᱵ ᱠᱟᱱᱟ᱾ ᱵᱷᱟᱭ ᱟᱨ ᱫᱟᱫᱟ ᱛᱟᱠᱚ ᱩᱱᱠᱩ ᱫᱚ ᱚᱱᱟ ᱠᱚᱨᱮ ᱠᱚ ᱛᱤᱸᱜᱩ ᱵᱟᱲᱟ ᱟᱠᱟᱱᱟ, ᱵᱟᱠᱚ ᱫᱩᱲᱩᱵ ᱠᱟᱱᱟ᱾ ᱟᱨ ᱱᱚᱛᱮ ᱨᱮ ᱧᱮᱞ ᱠᱚᱯᱮ ᱵᱟᱹᱦᱩ ᱛᱟᱠᱚ, ᱩᱱᱠᱩ ᱫᱚ ᱪᱷᱚᱵᱤ ᱠᱚᱠᱚ ᱛᱩᱞᱟᱹᱜ ᱠᱟᱱᱟ ᱱᱟᱣᱟ ᱵᱟᱹᱦᱩ ᱥᱟᱶᱛᱮ᱾ ᱡᱟᱦᱟᱸᱭ ᱱᱟᱣᱟ ᱡᱟᱶᱟᱭ, ᱩᱱᱤ ᱢᱟ ᱱᱟᱣᱟ ᱵᱟᱹᱦᱩ ᱥᱩᱨ ᱨᱮᱫᱚ ᱵᱟᱭ ᱫᱩᱲᱩᱵ ᱵᱟᱲᱟᱜ ᱠᱟᱱᱟ, ᱥᱟᱺᱜᱤᱧ ᱠᱚᱨᱮ ᱛᱟᱦᱮᱱ ᱠᱟᱱᱟᱭ᱾ ᱟᱫᱚ ᱟᱹᱰᱤ ᱜᱷᱟᱹᱲᱤᱡ ᱯᱚᱨᱮ ᱱᱟᱣᱟ ᱡᱟᱶᱟᱭ ᱦᱚᱸ ᱱᱟᱣᱟ ᱵᱟᱹᱦᱩ ᱥᱩᱨ ᱨᱮᱠᱚ ᱫᱩᱲᱩᱵ ᱠᱮᱫᱮᱭᱟ᱾ ᱵᱟᱯᱞᱟ ᱨᱮᱫᱚ ᱡᱚᱛᱚ ᱦᱚᱲ ᱜᱮᱠᱚ ᱢᱮᱱᱟ ᱱᱟᱣᱟ ᱡᱟᱶᱟᱭ ᱱᱟᱣᱟ ᱵᱟᱹᱦᱩ ᱢᱤᱫ ᱥᱟᱶᱛᱮ ᱯᱟᱱᱛᱮ ᱛᱮᱠᱤᱱ ᱫᱩᱲᱩᱵ ᱢᱟ, ᱠᱟᱨᱚᱱ ᱡᱚᱛᱚ ᱦᱚᱲ ᱜᱮ ᱤᱪᱪᱷᱟᱹ ᱛᱟᱦᱮᱱ ᱛᱟᱠᱚᱣᱟ ᱪᱮᱫ ᱞᱮᱠᱟ ᱠᱤᱱ ᱧᱮᱞᱚᱜ ᱠᱟᱱᱟ, ᱚᱱᱟ ᱧᱮᱞ ᱞᱟᱹᱜᱤᱫ ᱛᱮ ᱡᱮᱢᱚᱱ ᱯᱟᱱᱛᱮ ᱨᱮᱠᱤᱱ ᱛᱟᱦᱮᱱ ᱢᱟ᱾ ᱛᱚᱠᱷᱚᱱ ᱵᱟᱡᱟᱜ ᱠᱟᱱᱟ 8ᱴᱟ, ᱢᱮᱱᱠᱷᱟᱱ ᱩᱱᱦᱚᱸ ᱵᱷᱚᱡᱽ ᱡᱚᱢ ᱫᱚ ᱟᱹᱣᱨᱤ ᱠᱚ ᱫᱩᱲᱩᱵᱼᱟ᱾ ᱱᱤᱭᱟᱹ ᱜᱮ ᱯᱷᱟᱥᱴ ᱵᱮᱪ ᱠᱚ ᱫᱩᱲᱩᱵ ᱞᱟᱹᱜᱤᱫ᱾ ᱛᱚ ᱟᱞᱮ ᱫᱚ ᱚᱱᱟ ᱵᱮᱪ ᱨᱮᱫᱚ ᱵᱟᱞᱮ ᱫᱩᱲᱩᱵ ᱠᱟᱱᱟ, ᱱᱮᱠᱥᱴ ᱵᱮᱪ ᱨᱮᱞᱮ ᱫᱩᱲᱩᱵ ᱠᱟᱱᱟ᱾ ᱟᱨ ᱱᱚᱛᱮ ᱨᱮ ᱧᱮᱞ ᱠᱤᱱ ᱯᱮ, ᱱᱟᱣᱟ ᱵᱟᱹᱦᱩ ᱡᱟᱶᱟᱭ ᱩᱱᱠᱤᱱ ᱫᱚ ᱵᱷᱤᱰᱤᱭᱳ ᱠᱚᱞ ᱛᱮᱠᱤᱱ ᱨᱚᱲᱮᱫᱼᱟ᱾ ᱟᱫᱚ ᱟᱞᱮ ᱦᱚᱸ ᱠᱟᱹᱴᱤᱡ ᱜᱤᱯᱷᱴ ᱠᱚᱞᱮ ᱮᱢᱟᱜ ᱠᱤᱱᱟ᱾ ᱤᱱᱟᱹ ᱯᱚᱨᱮ ᱥᱮᱠᱮᱱᱰ ᱵᱮᱪ ᱨᱮ ᱟᱞᱮ ᱦᱚᱸ ᱵᱷᱚᱡᱽ ᱡᱚᱢ ᱞᱮ ᱫᱩᱲᱩᱵ ᱮᱱᱟ᱾ ᱛᱮᱢᱚᱱ ᱡᱟᱭᱜᱟ ᱵᱟᱝ ᱠᱷᱟᱹᱛᱤᱨ ᱛᱮ ᱱᱚᱣᱟ ᱱᱚᱰᱮ ᱠᱚᱞ ᱛᱟᱦᱮᱸ ᱠᱟᱱᱟ, ᱚᱸᱰᱮ ᱜᱮᱠᱚ ᱵᱟᱹᱭᱥᱟᱹᱣ ᱠᱟᱫᱟ ᱴᱮᱵᱤᱞ ᱪᱮᱭᱟᱨ ᱦᱚᱸ᱾ ᱴᱷᱤᱠ ᱜᱮᱭᱟ, ᱡᱟᱦᱟᱸ ᱞᱮᱠᱟ ᱡᱟᱭᱜᱟ ᱛᱟᱦᱮᱱᱟ ᱚᱱᱠᱟ ᱜᱮᱥᱮ ᱥᱟᱯᱲᱟᱣ ᱦᱩᱭᱩᱜ ᱛᱟᱠᱚᱣᱟ, ᱠᱚᱨᱟᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱨ ᱵᱟᱹᱵᱩ ᱫᱚ ᱟᱹᱰᱤ ᱟᱹᱲᱤ ᱛᱟᱦᱮᱸ ᱠᱟᱱᱟ, ᱵᱟᱭ ᱡᱚᱢ ᱞᱮᱫᱟ᱾ ᱵᱮᱥ ᱵᱟᱭ ᱵᱩᱡᱷᱟᱹᱜ ᱛᱟᱦᱮᱱᱟ ᱦᱚᱲᱢᱚ ᱠᱚ, ᱚᱱᱟ ᱠᱷᱟᱹᱛᱤᱨ ᱛᱮ ᱵᱟᱭ ᱡᱚᱢ ᱞᱮᱫᱼᱟ᱾ ᱡᱟᱦᱟᱸ ᱡᱚᱢᱟᱜ ᱩᱱᱤ ᱞᱟᱹᱜᱤᱫ ᱛᱮᱞᱮ ᱦᱟᱛᱟᱣ ᱞᱮᱫᱟ, ᱚᱱᱟ ᱫᱚ ᱛᱟᱭᱚᱢ ᱛᱮ ᱫᱟᱫᱟᱭ ᱡᱚᱢ ᱠᱮᱜᱼᱟ, ᱵᱟᱹᱵᱩ ᱫᱚ ᱵᱟᱭ ᱡᱚᱢ ᱞᱮᱫᱟ᱾ ᱦᱤᱡᱩᱜᱼᱟ ᱤᱧᱟᱹᱜ ᱵᱟᱯᱞᱟ ᱨᱮ᱾ ᱨᱮᱠᱚᱨᱰ ᱫᱚ ᱠᱩᱞᱟᱢᱟ ᱵᱟᱝ? ᱥᱟᱹᱨᱤ ᱜᱮᱛᱚ, 5 ᱫᱤᱱ ᱞᱟᱦᱟ ᱨᱮ᱾ ᱟᱨ ᱚᱸᱰᱮ ᱵᱟᱹᱦᱩᱭ ᱞᱟᱹᱭᱮᱫ ᱛᱟᱦᱮᱸ ᱠᱟᱱᱟ, ᱵᱟᱯᱞᱟ ᱨᱮ, ᱤᱧᱟᱹᱜ ᱵᱟᱯᱞᱟ ᱨᱮ 5 ᱢᱟᱦᱟ ᱞᱟᱦᱟᱭ ᱦᱤᱡᱩᱜᱼᱟ᱾ ᱟᱫᱚ ᱚᱱᱟᱜᱮ ᱠᱟᱹᱴᱤᱡ ᱞᱤᱧ ᱞᱟᱸᱫᱟᱭ ᱠᱟᱱ ᱛᱟᱦᱮᱸ ᱠᱟᱱᱟ᱾ ᱛᱟᱨᱯᱚᱨᱮ ᱡᱚᱢ ᱠᱚ ᱦᱩᱭ ᱠᱟᱛᱮ ᱟᱫᱚ ᱵᱟᱹᱦᱩ ᱛᱟᱹᱞᱤᱧ ᱞᱤᱧ ᱢᱮᱱᱫᱟ, ᱠᱟᱹᱴᱤᱡ ᱪᱚ ᱠᱩᱞᱦᱤ ᱥᱮᱫ ᱞᱟᱝ ᱧᱮᱞ ᱞᱮᱠᱚ ᱜᱮ, ᱠᱟᱨᱚᱱ ᱦᱚᱲ ᱥᱮᱨᱮᱧ ᱠᱚ ᱪᱟᱹᱞᱩ ᱟᱠᱟᱫ ᱛᱟᱦᱮᱸ ᱠᱟᱱᱟ᱾ ᱩᱱ ᱥᱚᱢᱚᱭ ᱫᱚ ᱦᱚᱲ ᱠᱩᱞᱦᱤ ᱨᱮᱱ ᱡᱚᱛᱚ ᱦᱚᱲ ᱢᱤᱫ ᱛᱮ ᱵᱷᱚᱡᱽ ᱡᱚᱢ ᱠᱚ ᱦᱮᱡ ᱞᱮᱱᱟ᱾ ᱟᱨ ᱡᱟᱦᱟᱸᱭ ᱵᱚᱠᱥ ᱮ ᱪᱟᱹᱞᱩᱭᱮᱫ ᱛᱟᱦᱮᱱᱟ, ᱩᱱᱤ ᱦᱚᱸ ᱦᱚᱲ ᱠᱩᱞᱦᱤ ᱨᱮᱱ ᱜᱮ ᱛᱟᱦᱮᱸ ᱠᱟᱱᱟᱭ᱾ ᱟᱫᱚ ᱚᱱᱟ ᱠᱷᱟᱹᱛᱤᱨ ᱛᱮ ᱦᱚᱲ ᱥᱮᱨᱮᱧ ᱠᱚ ᱪᱟᱹᱞᱩ ᱠᱮᱜᱼᱟ ᱟᱨ ᱵᱷᱚᱡᱽ ᱡᱚᱢ ᱠᱟᱛᱮ ᱠᱟᱹᱴᱤᱡ ᱠᱚ ᱮᱱᱮᱡ ᱠᱟᱱ ᱛᱟᱦᱮᱸ ᱠᱟᱱᱟ᱾ ᱢᱤᱫ ᱜᱷᱟᱹᱲᱤᱡ ᱜᱮᱠᱚ ᱪᱟᱹᱞᱩ ᱞᱮᱫᱟ, ᱛᱟᱨᱯᱚᱨᱮ ᱟᱫᱚ ᱦᱚᱲ ᱥᱮᱨᱮᱧ ᱫᱚᱠᱚ ᱵᱚᱱᱫᱚ ᱠᱮᱫᱟ, ᱮᱴᱟᱜ ᱥᱮᱨᱮᱧ ᱠᱚ ᱞᱟᱜᱟᱣ ᱠᱮᱜᱼᱟ᱾ ᱦᱚᱲ ᱥᱮᱨᱮᱧ ᱢᱟ ᱵᱚᱱᱫᱚᱭᱮᱱᱟ, ᱮᱨᱯᱚᱨᱮ ᱵᱟᱣᱨᱤᱭᱟ ᱮᱱᱮᱡ ᱧᱮᱞ ᱛᱟᱠᱚ ᱯᱮ ᱪᱮᱫ ᱞᱮᱠᱟ ᱠᱚ ᱮᱱᱮᱡ ᱠᱟᱱᱟ᱾ ᱡᱚᱛᱚ ᱦᱚᱲ ᱠᱚ ᱪᱟᱞᱟᱣ ᱮᱱᱟ ᱟᱨ ᱟᱞᱮ ᱫᱚ ᱫᱟᱫᱟ ᱟᱡ ᱨᱮᱱ ᱯᱷᱩᱞ ᱛᱟᱹᱠᱤᱱ ᱥᱟᱶᱛᱮ ᱜᱚᱞᱯᱷᱚᱭᱮᱫ ᱛᱟᱦᱮᱱᱟ, ᱚᱱᱟ ᱠᱷᱟᱹᱛᱤᱨ ᱛᱮ ᱱᱚᱸᱰᱮ ᱠᱟᱹᱴᱤᱡ ᱞᱮ ᱛᱤᱸᱜᱩ ᱟᱠᱟᱱ ᱛᱟᱦᱮᱱ ᱜᱮᱭᱟ᱾ ᱠᱟᱹᱴᱤᱡ ᱫᱮᱨᱤ ᱧᱚᱜ ᱠᱟᱛᱮ ᱞᱮ ᱨᱩᱣᱟᱹᱲ ᱮᱱᱟ᱾ ᱮᱨᱯᱚᱨᱮ ᱫᱚ ᱨᱩᱣᱟᱹᱲ ᱨᱮᱱᱟᱜ ᱯᱟᱞᱟ᱾ ᱟᱞᱮ ᱞᱮ ᱦᱮᱡ ᱞᱮᱱᱟ ᱫᱟᱫᱟᱣᱟᱜ ᱜᱟᱹᱰᱤ ᱛᱮ, ᱢᱮᱱᱠᱷᱟᱱ ᱵᱟᱹᱵᱩᱭ ᱢᱮᱱ ᱠᱮᱫᱟ ᱡᱮ ᱤᱧ ᱫᱚ ᱥᱠᱩᱴᱤ ᱛᱤᱧ ᱪᱟᱞᱟᱜᱼᱟ᱾ ᱟᱫᱚ ᱵᱟᱹᱦᱩ, ᱵᱟᱹᱵᱩ ᱟᱨ ᱵᱷᱟᱭ ᱩᱱᱠᱩ ᱫᱚ ᱥᱠᱩᱴᱤ ᱛᱮᱠᱚ ᱪᱟᱞᱟᱣ ᱮᱱᱟ ᱟᱨ ᱤᱧ ᱫᱚ ᱫᱟᱫᱟ ᱥᱟᱶᱛᱮᱧ ᱨᱩᱣᱟᱹᱲ ᱮᱱᱟ ᱫᱟᱫᱟᱣᱟᱜ ᱜᱟᱹᱰᱤ ᱛᱮ᱾ ᱱᱚᱜᱼᱚᱭ ᱫᱟᱫᱟ ᱛᱟᱹᱞᱤᱧ ᱜᱟᱹᱰᱤ ᱛᱮ ᱱᱤᱛᱚᱜ ᱞᱤᱧ ᱪᱟᱞᱟᱜ ᱞᱟᱹᱜᱤᱫ᱾ ᱟᱫᱚ ᱱᱚᱜᱼᱚᱭ ᱚᱲᱟᱜ ᱥᱮᱴᱮᱨ ᱦᱩᱭ ᱠᱟᱱᱟ ᱟᱨ ᱫᱟᱫᱟ ᱛᱟᱠᱚ ᱦᱚᱸ ᱛᱮᱦᱮᱧ ᱜᱮᱠᱚ ᱨᱩᱣᱟᱹᱲᱟ᱾ ᱟᱫᱚ ᱚᱱᱟ ᱠᱷᱟᱹᱛᱤᱨ ᱛᱮ ᱱᱚᱜᱼᱚᱭ ᱫᱟᱫᱟ, ᱵᱟᱹᱦᱩ ᱟᱨ ᱵᱟᱹᱵᱩ ᱩᱱᱠᱩ ᱫᱚ ᱜᱟᱹᱰᱤ ᱛᱮᱜᱮ ᱠᱚ ᱨᱩᱣᱟᱹᱲ ᱮᱱᱟ ᱚᱲᱟᱜ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱢᱟ ᱛᱚᱵᱮ ᱥᱟᱱᱟᱢ ᱠᱚᱜᱮ ᱡᱚᱦᱟᱨ᱾